ᱦᱮᱞᱳ᱾ ᱦᱮᱞᱳ᱾ ᱪᱮᱫ ᱞᱮᱠᱟ ᱢᱮᱱᱟᱢᱟ? ᱤᱧ ᱴᱷᱤᱠ ᱜᱮ ᱢᱤᱱᱟᱹᱧᱟ᱾ ᱞᱩᱠᱷᱤ ᱨᱚᱲ ᱮᱫᱟᱹᱧ᱾ ᱪᱮᱫ ᱞᱮᱠᱟ ᱢᱮᱱᱟᱢᱟ? ᱟᱯᱮ ᱟᱛᱳ ᱥᱮᱫ ᱤᱧ ᱦᱮᱡ ᱟᱠᱟᱱᱟ, ᱩᱭᱦᱟᱹᱨ ᱠᱮᱫ ᱟᱹᱧ ᱟᱢ ᱥᱟᱶ ᱤᱧ ᱧᱟᱯᱟᱢ ᱠᱮᱭᱟ᱾ ᱟᱢᱮᱢ ᱦᱤᱡᱩᱜ ᱠᱟᱱᱟ? ᱟᱞᱚᱢ ᱪᱤᱱᱛᱟᱹᱭᱟ, ᱵᱟᱹᱲᱛᱤ ᱚᱠᱛᱚ ᱵᱟᱹᱧ ᱦᱟᱛᱟᱣᱟ ᱟᱢᱟᱜ᱾ ᱵᱟᱝᱟ, ᱵᱟᱝᱟ, ᱚᱱᱠᱟ ᱠᱟᱛᱷᱟ ᱫᱚ ᱵᱟᱝ ᱠᱟᱱᱟ᱾ ᱤᱧᱟᱹᱜ ᱢᱮᱱ ᱫᱚ ᱠᱟᱱᱟ, ᱢᱤᱫ ᱦᱟᱯᱛᱟ ᱦᱟᱹᱵᱤᱡ ᱥᱳ ᱪᱟᱞᱟᱜ ᱠᱟᱱ ᱛᱟᱦᱮᱱᱟ, ᱛᱚ ᱟᱹᱰᱤ ᱵᱤᱞᱚᱢ ᱠᱟᱛᱮᱧ ᱦᱮᱡ ᱟᱠᱟᱱᱟ ᱟᱨ ᱵᱟᱦᱨᱮ ᱪᱟᱞᱟᱜ ᱞᱟᱹᱜᱤᱫ ᱩᱱᱟᱹᱜ ᱦᱤᱢᱢᱚᱛ ᱜᱮ ᱵᱟᱝ ᱦᱮᱡ ᱟᱹᱧ ᱠᱟᱱᱟ ᱡᱮ ᱵᱟᱦᱨᱮᱧ ᱥᱮᱱᱚᱜᱼᱟ᱾ ᱟᱪᱪᱷᱟ, ᱴᱷᱤᱠ ᱜᱮᱭᱟ, ᱟᱢ ᱴᱷᱮᱱ ᱪᱟᱞᱟᱜ ᱠᱟᱹᱱᱟᱹᱧ, ᱞᱳᱠᱮᱥᱚᱱ ᱠᱩᱞᱟᱹᱧ ᱢᱮ, ᱥᱮᱴᱮᱨ ᱜᱚᱫᱚᱜᱼᱟ᱾ ᱚᱲᱟᱜ ᱮᱢ ᱥᱮᱴᱮᱨᱚᱜ ᱠᱟᱱᱟ? ᱦᱚᱸ, ᱟᱢᱟᱜ ᱚᱲᱟᱜ ᱤᱧ ᱥᱮᱴᱮᱨᱚᱜ ᱠᱟᱱᱟ᱾ ᱡᱟᱦᱟᱱᱟᱜ ᱫᱤᱠᱠᱟᱛ? ᱵᱟᱝᱟ, ᱵᱟᱝᱟ, ᱪᱮᱫ ᱦᱚᱸ ᱫᱤᱠᱠᱟᱛ ᱜᱮ ᱵᱟᱹᱱᱩᱜᱼᱟ᱾ ᱪᱮᱫ ᱦᱚᱸ ᱯᱨᱚᱵᱞᱮᱢ ᱜᱮ ᱵᱟᱹᱱᱩᱜᱼᱟ, ᱦᱤᱡᱩᱜ ᱢᱮ᱾ ᱱᱤᱛ ᱦᱚᱸ ᱟᱢᱟᱜ ᱦᱮᱣᱟ ᱫᱚ ᱵᱟᱭ ᱫᱟᱹᱲ ᱟᱠᱟᱜᱼᱟ᱾ ᱪᱮᱫ ᱞᱮᱠᱟᱱ ᱦᱮᱣᱟ? ᱚᱱᱟᱜᱮ ᱠᱩᱢᱵᱽᱲᱩ ᱠᱩᱢᱵᱽᱲᱩ ᱱᱚᱡᱚᱨᱮᱢ ᱞᱟᱜᱟᱣᱟ᱾ ᱟᱨ ᱟᱢᱟᱜ ᱫᱚ ᱚᱠᱟᱨᱮ ᱪᱮᱫ ᱮ ᱫᱟᱹᱲ ᱟᱠᱟᱜᱼᱟ? ᱚᱠᱟᱴᱟᱜ? ᱱᱚᱡᱚᱨ ᱢᱤᱞᱟᱣ ᱞᱟᱹᱜᱤᱫ᱾ ᱡᱟᱦᱟᱸ ᱛᱤᱱ ᱠᱷᱚᱱᱮᱢ ᱦᱮᱡ ᱟᱠᱟᱱᱟ, ᱩᱱ ᱠᱷᱚᱱ ᱠᱷᱟᱹᱞᱤ ᱠᱚᱭᱚᱜ ᱮᱫᱟᱢ᱾ ᱟᱪᱪᱷᱟ, ᱤᱧᱟᱹᱜ ᱱᱚᱢᱵᱚᱨ ᱥᱮᱵᱷ ᱜᱮ ᱛᱟᱦᱮᱸ ᱞᱮᱱᱟ ᱥᱮ? ᱥᱟᱹᱨᱤ ᱥᱟᱹᱨᱤᱢ ᱞᱟᱹᱭᱟᱹᱧᱟ, ᱦᱮᱸ? ᱢᱮᱱ ᱫᱚ ᱠᱟᱱᱟ ᱦᱟᱸᱜ, ᱱᱚᱢᱵᱚᱨ ᱰᱤᱞᱤᱴ ᱠᱟᱱ ᱛᱟᱦᱮᱱᱟ, ᱛᱟᱭᱚᱢ ᱛᱮᱧ ᱯᱟᱸᱡᱟ᱾ ᱥᱟᱱᱟᱢᱟᱜ ᱤᱧ ᱵᱟᱦᱟᱱᱟᱭᱮᱫᱼᱟ᱾ ᱯᱷᱮᱢᱟᱥ ᱥᱤᱝᱜᱟᱨ ᱠᱟᱱᱟᱢ, ᱨᱤᱭᱮᱞᱤᱴᱤ ᱥᱳᱢ ᱦᱮᱡ ᱟᱠᱟᱱᱟ, ᱟᱨ ᱢᱤᱫ ᱰᱚᱠᱴᱚᱨ ᱦᱚᱸᱢ ᱵᱮᱱᱟᱣ ᱨᱮᱱᱟᱜ ᱨᱤᱠᱟᱹᱭᱮᱫᱼᱟ, ᱟᱨ ᱟᱭᱢᱟ ᱜᱟᱱ ᱠᱩᱲᱤ᱾ ᱟᱹᱰᱤ ᱮᱴᱟᱜ ᱵᱟᱹᱲᱤᱡ ᱮᱢ ᱩᱭᱦᱟᱹᱨᱮᱜᱼᱟ᱾ ᱡᱮᱞᱮᱠᱟ ᱡᱟᱦᱟᱸᱭᱟᱜ ᱡᱤᱭᱚᱱ ᱧᱮᱞᱚᱜ ᱠᱟᱱᱟ ᱥᱮ, ᱚᱱᱠᱟ ᱮᱠᱪᱩᱭᱮᱞᱤ ᱨᱤᱭᱮᱞᱤ ᱨᱮᱫᱚ ᱚᱱᱠᱟ ᱵᱟᱹᱱᱩᱜᱼᱟ᱾ ᱟᱨ ᱥᱟᱱᱟᱢ ᱠᱚ ᱥᱟᱶ ᱫᱚ ᱚᱱᱠᱟ ᱫᱚ ᱵᱟᱝ ᱛᱟᱦᱮᱱ ᱠᱟᱱᱟ᱾ ᱟᱨᱮ ᱛᱟᱦᱮᱸ ᱦᱚᱪᱚᱣᱟᱜ, ᱤᱱᱟᱹᱜ ᱮᱲᱮ ᱫᱚ ᱟᱞᱚᱢ ᱨᱚᱲᱟ, ᱤᱧ ᱵᱟᱲᱟᱭ ᱜᱮᱭᱟ, ᱦᱩᱭᱩᱜ ᱠᱟᱱ ᱜᱮᱭᱟ᱾ ᱥᱟᱹᱨᱤᱧ ᱞᱟᱹᱭᱟᱢ ᱠᱟᱱᱟ, ᱮᱲᱮ ᱵᱟᱹᱧ ᱢᱮᱱᱮᱫᱼᱟ᱾ ᱟᱪᱪᱷᱟ, ᱟᱢ ᱱᱚᱰᱮ ᱥᱮᱴᱮᱨᱮᱱᱟᱢ ᱪᱮᱫ ᱞᱮᱠᱟᱛᱮ? ᱱᱚᱣᱟ 7 ᱥᱮᱨᱢᱟ ᱵᱷᱤᱛᱨᱤ ᱨᱮ ᱡᱟᱦᱟᱸ ᱜᱮ ᱦᱩᱭ ᱟᱠᱟᱱ, ᱟᱢ ᱥᱟᱶ ᱟᱹᱰᱤ ᱥᱟᱸᱜᱮ ᱥᱤᱠᱟᱭᱚᱛ ᱢᱮᱱᱟᱜᱼᱟ᱾ ᱚᱱᱟ ᱠᱚ ᱢᱮᱱ ᱨᱮᱱᱟᱜ ᱛᱟᱦᱮᱸ ᱠᱟᱱᱟ ᱟᱢ ᱥᱟᱶ᱾ ᱦᱳᱭ, ᱟᱫᱚ ᱱᱟᱯᱟᱭ ᱜᱮ᱾ ᱢᱮᱱᱠᱷᱟᱱ ᱪᱮᱫ ᱞᱮᱠᱟᱛᱮ ᱱᱚᱛᱮ ᱥᱮᱴᱮᱨᱮᱱᱟᱢ? ᱟᱞᱮ ᱠᱳᱢᱯᱟᱱᱤ ᱠᱚᱨᱮᱱᱟᱜ ᱠᱟᱹᱢᱤ ᱠᱚ ᱛᱟᱦᱮᱸ ᱠᱟᱱᱟ, ᱟᱫᱚ ᱤᱧ ᱱᱚᱛᱮ ᱠᱚ ᱵᱷᱮᱡᱟ ᱠᱤᱫᱤᱧᱟ᱾ ᱟᱪᱪᱷᱟ, ᱟᱪᱪᱷᱟ᱾ ᱟᱨ ᱟᱢ ᱫᱚᱢ ᱵᱟᱯᱞᱟᱭᱮᱱᱟ, ᱟᱨ ᱵᱟᱯᱞᱟ ᱨᱮᱫᱚ ᱵᱟᱢ ᱦᱚᱦᱚᱣᱟᱫᱤᱧᱟ᱾ ᱟᱢ ᱢᱟ ᱚᱱᱠᱟᱢ ᱨᱚᱲᱮᱫᱼᱟ, ᱡᱮᱞᱮᱠᱟ ᱤᱧᱟᱹᱜ ᱵᱟᱯᱞᱟ ᱨᱮᱢ ᱥᱮᱴᱮᱨ ᱠᱚᱜ ᱠᱮᱭᱟ ᱯᱟᱞᱮᱱ᱾ ᱟᱢᱨᱮᱱ ᱢᱤᱫᱴᱮᱡ ᱜᱤᱫᱽᱨᱟᱹ ᱢᱮᱱᱟᱭᱟ ᱥᱮ? ᱦᱮᱸ, ᱢᱮᱱᱠᱷᱟᱱ ᱟᱢ ᱪᱤᱠᱟᱹᱛᱮᱢ ᱵᱟᱲᱟᱭᱟ? ᱟᱨ ᱵᱟᱲᱟᱭ ᱫᱚ ᱱᱟᱦᱟᱜ, ᱢᱟᱱᱮ ᱜᱟᱛᱮ ᱜᱟᱛᱮ ᱠᱷᱚᱡ ᱜᱮ, ᱢᱮᱱᱫᱚ ᱢᱩᱪᱩᱣᱟᱞ ᱯᱷᱨᱮᱱᱰ ᱠᱷᱚᱡ ᱜᱮ ᱵᱟᱲᱟᱭ ᱧᱟᱢᱚᱜ ᱠᱟᱱᱟ ᱥᱮ, ᱚᱱᱟᱛᱤᱧ ᱵᱟᱲᱟᱭ ᱠᱮᱜᱼᱟ᱾ ᱮᱲᱮᱱᱟᱜ ᱪᱮᱫᱟᱜ ᱮᱢ ᱨᱚᱲᱮᱜᱼᱟ? ᱚᱠᱟ ᱚᱠᱟ ᱫᱚ ᱤᱧᱟᱹᱜ ᱯᱨᱚᱯᱷᱟᱭᱤᱞ ᱨᱮ ᱪᱟᱞᱟᱣ ᱠᱟᱛᱮ ᱮᱢ ᱪᱮᱠ ᱮᱫᱟ, ᱟᱨ ᱤᱧ ᱵᱟᱲᱟᱭ ᱜᱤᱭᱟᱹᱧ ᱟᱢ ᱚᱠᱚᱭ ᱥᱟᱶ ᱦᱚᱸ ᱚᱱᱠᱟ ᱵᱟᱢ ᱜᱟᱞᱢᱟᱨᱟᱣ ᱟᱠᱟᱱᱟ᱾ ᱵᱟᱝᱟ, ᱵᱟᱝᱟ, ᱚᱱᱠᱟ ᱠᱟᱛᱷᱟ ᱫᱚ ᱵᱟᱝ ᱠᱟᱱᱟ᱾ ᱮᱱᱛᱮ ᱨᱮᱦᱚᱸ ᱥᱟᱹᱨᱤ ᱠᱟᱛᱷᱟ ᱫᱚ ᱵᱟᱢ ᱨᱚᱲ ᱜᱮᱭᱟ ᱥᱮ? ᱤᱧ ᱵᱟᱲᱟᱭ ᱜᱮᱭᱟ᱾ ᱦᱚᱸ, ᱦᱚᱸ, ᱪᱮᱠ ᱫᱚᱧ ᱪᱮᱠ ᱮᱫ ᱜᱮᱭᱟ᱾ ᱟᱪᱪᱷᱟ, ᱢᱟᱥᱮ ᱞᱟᱹᱭᱟᱹᱧ ᱢᱮ, ᱤᱧ ᱥᱟᱶ ᱛᱤᱥ ᱦᱚᱸᱢ ᱫᱩᱞᱟᱹᱲ ᱟᱠᱟᱫᱼᱟ ᱥᱮ ᱵᱟᱝ? ᱱᱤᱛᱚᱜ ᱱᱚᱣᱟ ᱠᱚ ᱠᱟᱛᱷᱟ ᱞᱟᱹᱭ ᱠᱟᱛᱮ ᱦᱚᱸ ᱪᱮᱫ ᱯᱷᱟᱭᱫᱟ ᱵᱟᱹᱱᱩᱜᱼᱟ, ᱟᱨ ᱱᱚᱣᱟ ᱠᱚᱫᱚ ᱱᱤᱛᱚᱜ ᱪᱮᱫ ᱦᱚᱸ ᱵᱟᱝ ᱜᱮ ᱥᱟᱨᱮᱡ ᱟᱠᱟᱱᱟ᱾ ᱢᱟᱲᱟᱝ ᱟᱢ ᱥᱟᱹᱨᱤ ᱥᱟᱹᱨᱤ ᱞᱟᱹᱭᱟᱹᱧ ᱢᱮ᱾ ᱦᱮᱸ, ᱢᱮᱱᱠᱷᱟᱱ ᱪᱤᱠᱟᱹᱛᱤᱧ ᱞᱟᱹᱭ ᱫᱟᱲᱮᱭᱟᱢ ᱠᱮᱭᱟ? ᱵᱟᱹᱜᱤ ᱠᱟᱛᱮ ᱪᱮᱫᱟᱜ ᱮᱢ ᱥᱮᱱ ᱮᱱᱟ? ᱟᱢᱮᱢ ᱵᱟᱲᱟᱭᱮᱫ ᱜᱮᱭᱟ ᱥᱮ, ᱤᱧ ᱠᱩᱨᱩᱢᱩᱴᱩ ᱨᱤᱧ ᱛᱟᱦᱮᱸ ᱠᱟᱱᱟ, ᱟᱹᱰᱤ ᱟᱸᱴ ᱥᱴᱨᱟᱜᱚᱞ ᱨᱤᱧ ᱛᱟᱦᱮᱸ ᱠᱟᱱᱟ᱾ ᱤᱧ ᱛᱮ ᱥᱟᱢᱵᱲᱟᱣ ᱵᱟᱹᱧ ᱫᱟᱲᱮᱭᱟᱜ ᱠᱟᱱ ᱛᱟᱦᱮᱱᱟ, ᱛᱚ ᱟᱢ ᱪᱤᱠᱟᱹᱛᱤᱧ ᱥᱟᱢᱵᱲᱟᱣ ᱫᱟᱲᱮᱭᱟᱢ ᱠᱮᱭᱟ? ᱤᱧᱤᱧ ᱢᱮᱛᱟᱢ ᱠᱮᱭᱟ, ᱤᱧ ᱥᱟᱢᱵᱲᱟᱣᱤᱧ ᱢᱮ᱾ ᱤᱧ ᱛᱤᱧ ᱡᱚᱵ ᱠᱮᱭᱟ, ᱤᱧᱤᱧ ᱥᱟᱢᱵᱲᱟᱜ ᱠᱮᱭᱟ, ᱟᱢ ᱟᱨ ᱤᱧ ᱵᱟᱱᱟᱨ ᱞᱟᱝ ᱥᱟᱢᱵᱲᱟᱣ ᱠᱚᱜ ᱠᱮᱭᱟ᱾ ᱱᱟᱯᱟᱭ ᱠᱟᱛᱷᱟ, ᱟᱢ ᱫᱚᱢ ᱪᱟᱹᱠᱨᱤ ᱠᱮᱭᱟ ᱟᱨ ᱤᱧ ᱫᱚ ᱚᱲᱟᱜ ᱨᱤᱧ ᱛᱟᱦᱮᱸ ᱠᱚᱜ ᱠᱮᱭᱟ, ᱟᱨ ᱤᱧ ᱢᱟ ᱚᱱᱠᱟ ᱵᱟᱹᱧ ᱠᱩᱥᱤᱭᱟᱜᱼᱟ᱾ ᱚᱱᱟ ᱫᱚ ᱟᱢᱟᱜ ᱨᱤᱦᱤᱴ ᱢᱚᱱᱮᱭ ᱢᱮᱱᱮᱜᱼᱟ, ᱢᱮᱱᱠᱷᱟᱱ ᱚᱱᱠᱟ ᱫᱚ ᱵᱟᱭ ᱦᱩᱭ ᱠᱚᱜᱼᱟ, ᱡᱮᱞᱮᱠᱟᱢ ᱩᱭᱦᱟᱹᱨᱮᱫ ᱛᱟᱦᱮᱸᱜᱼᱟ᱾ ᱚᱲᱟᱜ ᱫᱚ ᱪᱮᱫᱟᱜ ᱮᱢ ᱫᱩᱲᱩᱵ ᱠᱮᱭᱟ? ᱟᱢ ᱚᱱᱟᱜᱮᱢ ᱠᱟᱹᱢᱤ ᱠᱮᱭᱟ ᱡᱟᱦᱟᱸ ᱟᱹᱰᱤ ᱫᱤᱱ ᱠᱷᱚᱱ ᱟᱢᱮᱢ ᱠᱩᱨᱩᱢᱩᱴᱩ ᱠᱮᱭᱟ᱾ ᱚᱱᱟ ᱛᱟᱭᱚᱢ ᱟᱢ ᱦᱚᱸᱛᱚ ᱠᱟᱹᱢᱤ ᱫᱚᱢ ᱠᱚᱱᱴᱤᱱᱤᱭᱩ ᱠᱮᱜᱮᱭᱟ᱾ ᱯᱨᱚᱵᱞᱮᱢ ᱪᱮᱫ ᱛᱟᱦᱮᱸ ᱠᱚᱜ ᱠᱮᱭᱟ? ᱪᱮᱫ ᱦᱚᱸᱛᱚ ᱯᱨᱚᱵᱞᱮᱢ ᱵᱟᱝ ᱛᱟᱦᱮᱸ ᱠᱚᱜᱼᱟ᱾ ᱥᱮᱨᱮᱧ ᱥᱤᱝᱜᱟᱨᱤᱭᱟᱹ ᱟᱨ ᱴᱤᱵᱷᱤ ᱥᱳ ᱨᱮ ᱦᱤᱡᱩᱜ ᱞᱟᱹᱜᱤᱫ ᱛᱤᱱᱟᱹᱜ ᱮᱢ ᱥᱴᱨᱟᱜᱚᱞ ᱠᱮᱫᱟ, ᱦᱮᱸ? ᱟᱹᱰᱤ ᱜᱮ᱾ ᱯᱟᱞᱮᱱ ᱟᱢ ᱩᱱᱟᱹᱜ ᱥᱴᱨᱟᱜᱚᱞ ᱵᱟᱝ ᱦᱩᱭ ᱠᱚᱜ ᱠᱮᱭᱟ᱾ ᱵᱟᱰᱟᱭ ᱜᱤᱭᱟᱹᱧ, ᱟᱢ ᱥᱟᱶ ᱛᱟᱦᱮᱸ ᱠᱟᱛᱮ ᱨᱮᱦᱚᱸ ᱠᱮᱨᱤᱭᱟᱨ ᱨᱮ ᱯᱷᱳᱠᱟᱥ ᱫᱟᱲᱮᱭᱟᱜ ᱠᱟᱱ ᱛᱟᱦᱮᱱ ᱜᱤᱭᱟᱹᱧ, ᱢᱮᱱᱠᱷᱟᱱ ᱱᱤᱛ ᱪᱤᱠᱟᱹ ᱫᱟᱲᱮᱭᱟᱜ ᱟᱹᱧ? ᱚᱠᱛᱚ ᱫᱚ ᱵᱟᱹᱧ ᱟᱹᱪᱩᱨ ᱫᱟᱲᱮᱭᱟᱜᱼᱟ ᱥᱮ᱾ ᱥᱚᱨᱤ᱾ ᱥᱚᱨᱤ? ᱥᱚᱨᱤ ᱟᱞᱚᱢ ᱢᱮᱛᱟᱧᱟ ᱤᱧ ᱫᱚ᱾ ᱤᱱᱟᱹᱜ ᱩᱥᱟᱹᱨᱟ ᱥᱚᱨᱤ ᱢᱮᱛᱟᱧᱟ, ᱛᱚ ᱟᱢ ᱥᱟᱶ ᱞᱟᱹᱲᱦᱟᱹᱭᱟᱹᱧ ᱪᱤᱠᱟᱹᱛᱮ? ᱢᱟᱥᱮ ᱞᱟᱹᱭ ᱢᱮ᱾ ᱟᱪᱪᱷᱟ, ᱢᱟᱥᱮ ᱞᱟᱹᱭ ᱢᱮ, ᱧᱟᱢ ᱠᱮᱜᱼᱟᱢ? ᱪᱮᱫ ᱫᱚ? ᱚᱱᱟᱜᱮ, ᱡᱟᱦᱟᱸ ᱫᱚ ᱤᱧ ᱵᱟᱹᱜᱤ ᱠᱟᱛᱮ ᱮᱢ ᱪᱟᱞᱟᱣ ᱞᱮᱱᱟ᱾ ᱵᱟᱝᱟ, ᱱᱤᱛ ᱨᱮᱦᱚᱸ ᱢᱟᱹᱱᱡᱤᱞ ᱟᱹᱰᱤ ᱥᱟᱺᱜᱤᱧ ᱜᱮᱭᱟ᱾ ᱛᱚᱵᱮ ᱠᱷᱟᱱ ᱯᱩᱨᱟᱹ ᱠᱩᱨᱩᱢᱩᱴᱩᱭ ᱢᱮ ᱟᱨ ᱟᱢ ᱟᱢᱟᱜ ᱢᱟᱹᱱᱡᱤᱞ ᱦᱟᱹᱵᱤᱡ ᱥᱮᱴᱮᱨᱚᱜ ᱢᱮ᱾ ᱟᱢ ᱥᱟᱠᱥᱮᱥᱯᱷᱩᱞ ᱧᱮᱞ ᱥᱟᱱᱟᱧ ᱠᱟᱱᱟ, ᱟᱨ ᱟᱢᱟᱜ ᱥᱟᱠᱥᱮᱥᱯᱷᱩᱞ ᱨᱮ ᱤᱧᱟᱹᱜ ᱥᱮᱠᱨᱤᱯᱷᱟᱭᱤᱥ ᱵᱟᱝ ᱣᱮᱥᱴᱚᱜ ᱛᱤᱧ ᱢᱟ, ᱦᱮᱸ ᱥᱮ? ᱠᱩᱨᱩᱢᱩᱴᱩ ᱛᱟᱦᱮᱱ ᱜᱮᱭᱟ᱾ ᱞᱟᱹᱭᱟᱹᱧ ᱢᱮᱥᱮ, ᱵᱟᱯᱞᱟᱜ ᱠᱟᱱᱟᱢ ᱛᱤᱥᱚᱜ? ᱢᱚᱱᱮ ᱵᱟᱹᱱᱩᱜ ᱛᱤᱧᱟ᱾ ᱪᱮᱫᱟᱜ? ᱟᱢ ᱪᱷᱟᱲᱟ ᱫᱚᱦᱲᱟ ᱚᱠᱚᱭ ᱥᱟᱶ ᱦᱚᱸ ᱫᱩᱞᱟᱹᱲ ᱜᱮ ᱵᱟᱝ ᱦᱩᱭᱟᱹᱧ ᱠᱟᱱᱟ᱾ ᱴᱷᱤᱠ ᱜᱮᱭᱟ, ᱛᱚᱵᱮᱧ ᱪᱟᱞᱟᱜ ᱠᱟᱱᱟ᱾ ᱵᱟᱲᱟᱭᱟᱢ, ᱱᱚᱣᱟ 7 ᱥᱮᱨᱢᱟ ᱵᱷᱤᱛᱨᱤ ᱨᱮ ᱟᱞᱟᱝ 10 ᱫᱷᱟᱣ ᱜᱮᱞᱟᱝ ᱜᱟᱞᱢᱟᱨᱟᱣ ᱟᱠᱟᱱᱟ, ᱚᱱᱟ ᱦᱚᱸ ᱯᱮ ᱴᱤᱯᱤ ᱦᱟᱹᱵᱤᱡ ᱜᱮ᱾ ᱦᱮᱸ᱾ ᱚᱱᱠᱟ ᱪᱮᱫᱟᱜ? ᱩᱱ ᱚᱠᱛᱮ ᱟᱢ ᱟᱹᱰᱤ ᱥᱟᱺᱜᱤᱧᱮᱢ ᱪᱟᱞᱟᱣ ᱟᱠᱟᱱ ᱛᱟᱦᱮᱸᱫ᱾ ᱪᱮᱫ ᱦᱚᱸᱛᱚ ᱵᱟᱝ ᱥᱟᱨᱮᱡ ᱞᱮᱱᱟ ᱟᱨ ᱵᱟᱝ ᱥᱟᱨᱮᱡ ᱟᱠᱟᱱᱟ᱾ ᱟᱨ ᱤᱧ ᱵᱟᱹᱧ ᱪᱟᱦᱟᱜ ᱠᱟᱱ ᱛᱟᱦᱮᱱᱟ ᱡᱮ ᱟᱢᱟᱜ ᱵᱟᱯᱞᱟ ᱥᱟᱹᱜᱟᱹᱭ ᱛᱟᱞᱟᱨᱮ ᱡᱟᱦᱟᱱᱟᱜ ᱮᱴᱠᱮᱴᱚᱬᱮ ᱦᱩᱭ ᱫᱟᱲᱮᱭᱟᱜᱼᱟ᱾ ᱚᱱᱟᱛᱮ ᱤᱧ ᱢᱚᱱᱮ ᱨᱮᱱᱟᱜ ᱠᱟᱛᱷᱟ ᱩᱠᱩ ᱨᱤᱧ ᱫᱚᱦᱚ ᱠᱮᱜᱼᱟ᱾ ᱰᱤᱥᱴᱟᱵ ᱵᱟᱝ ᱦᱩᱭ ᱠᱚᱜ ᱠᱮᱭᱟ ᱟᱨ ᱵᱟᱝ ᱦᱩᱭᱩᱜᱼᱟ᱾ ᱣᱮᱥᱮ ᱟᱢ ᱡᱚᱞᱫᱤ ᱥᱟᱠᱥᱮᱥᱯᱷᱩᱞ ᱮᱢ ᱵᱮᱱᱟᱜᱼᱟ ᱥᱮ? ᱵᱟᱥ, ᱟᱢ ᱥᱟᱠᱥᱮᱥᱯᱷᱩᱞ ᱧᱮᱞ ᱥᱟᱱᱟᱧ ᱠᱟᱱᱟ᱾ ᱵᱟᱰᱟᱭᱟᱢ, ᱤᱧ ᱟᱢ ᱥᱟᱶᱛᱮ ᱟᱹᱰᱤ ᱨᱚᱲ ᱞᱟᱸᱫᱟ, ᱛᱟᱯᱟᱢ ᱠᱷᱟᱯᱟᱨᱤ ᱮᱢᱟᱱ ᱦᱚᱸ ᱥᱟᱱᱟᱧ ᱠᱟᱱ ᱛᱟᱦᱮᱱᱟ ᱟᱨ ᱛᱟᱺᱜᱤ ᱦᱚᱸᱧ ᱛᱟᱦᱮᱸ ᱠᱟᱱ ᱛᱟᱦᱮᱱᱟ ᱤᱧ ᱦᱚᱸ᱾ ᱤᱧᱟᱹᱜ ᱦᱚᱸ ᱟᱢᱟᱜ ᱛᱟᱺᱜᱤ ᱞᱮᱠᱟᱜᱮ